ᱴᱟᱴᱟ ᱥᱴᱤᱞ ᱯᱷᱟᱣᱩᱱᱰᱮᱥᱚᱱ ᱯᱟᱦᱴᱟ ᱠᱷᱚᱱ 2 ᱢᱟᱦᱟ ᱟᱹᱫᱤᱵᱟᱹᱥᱤ ᱥᱮᱱᱮᱪᱮᱫ ᱟᱠᱷᱲᱟ ᱦᱩᱭ ᱥᱟᱹᱛ ᱟᱠᱟᱱᱟ᱾ ᱱᱚᱣᱟ ᱥᱮᱱᱮᱪᱮᱫ ᱟᱠᱷᱲᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱝ ᱵᱟᱨᱤᱯᱚᱫᱟ ᱨᱮᱱᱟᱝ ᱢᱚᱦᱟᱨᱟᱡᱟ ᱥᱨᱤᱨᱟᱢᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ ᱨᱮ ᱦᱩᱭ ᱥᱟᱹᱛ ᱟᱠᱟᱱᱟ᱾ ᱱᱚᱣᱟ ᱥᱮᱱᱮᱪᱮᱫ ᱫᱚ 19 ᱟᱨ 20, 2 ᱢᱟᱦᱟ ᱦᱩᱭ ᱞᱮᱱᱟ᱾ ᱱᱚᱣᱟ ᱥᱮᱱᱮᱪᱮᱫ ᱟᱠᱷᱲᱟ ᱨᱮ ᱳᱰᱤᱥᱟ ᱨᱤᱱ ᱥᱟᱱᱟᱢ ᱴᱚᱴᱷᱟ ᱨᱤᱱ ᱟᱹᱫᱤᱵᱟᱹᱥᱤ ᱠᱚᱜᱮ ᱥᱮᱞᱮᱫ ᱠᱚ ᱛᱟᱦᱮᱸ ᱞᱮᱱᱟ᱾ ᱚᱱᱟ ᱥᱟᱶ ᱥᱟᱶᱛᱮ ᱳᱰᱤᱥᱟ ᱵᱟᱦᱨᱮ ᱨᱤᱱ ᱟᱹᱫᱤᱵᱟᱹᱥᱤ ᱠᱚᱦᱚᱸ ᱥᱮᱞᱮᱫ ᱠᱚ ᱛᱟᱦᱮᱸ ᱠᱟᱱᱟ᱾ ᱱᱚᱰᱮ ᱟᱹᱫᱤᱵᱟᱹᱥᱤ ᱠᱚ ᱚᱠᱟ ᱞᱮᱠᱟᱨᱮ ᱞᱟᱦᱟᱱᱛᱤ ᱥᱮᱫ ᱠᱚ ᱥᱮᱱᱚᱜᱼᱟ, ᱚᱱᱟ ᱠᱚ ᱤᱫᱤ ᱠᱟᱛᱮᱫ ᱠᱚ ᱜᱟᱯᱟᱞᱢᱟᱨᱟᱣ ᱞᱮᱱᱟ᱾ ᱥᱟᱶᱛᱮ ᱥᱮᱪᱮᱫ ᱪᱮᱛᱟᱱ ᱨᱮ, ᱥᱚᱢᱟᱡᱽ ᱪᱮᱛᱟᱱ ᱨᱮ, ᱨᱟᱡᱽᱟᱹᱨᱤ ᱪᱮᱛᱟᱱ ᱨᱮ ᱟᱭᱢᱟ ᱠᱚ ᱵᱤᱥᱲᱤ ᱞᱮᱫᱼᱟ ᱠᱚ, ᱚᱱᱟ ᱪᱚᱴ ᱨᱮᱠᱚ ᱟᱭᱢᱟ ᱠᱚ ᱛᱚᱨᱡᱚᱢᱟ ᱞᱮᱫᱼᱟ ᱢᱮᱱᱛᱮ ᱵᱟᱰᱟᱭ ᱟᱠᱟᱱᱟ᱾ ᱪᱚᱞᱚ ᱛᱚᱵᱮ, ᱟᱞᱮᱭᱤᱡ ᱨᱤᱯᱳᱨᱴᱚᱨ ᱥᱩᱵᱨᱚᱛ ᱠᱩᱢᱟᱨ ᱢᱩᱨᱢᱩᱭ ᱵᱷᱮᱡᱟ ᱟᱠᱟᱫ ᱨᱤᱯᱳᱨᱴ ᱵᱚ ᱧᱮᱞᱟ᱾ ମତେ ସବୁଠୁ ଘୃଣା କି ଖରାପ ଲାଗେ ବର୍ତ୍ତମାନର ରାଜନୀତି। ଆମ ସମାଜରେ ଯୋଉଟା ସେ ସାର୍ ପ୍ରଥମ କହିଲେ ଯେ ନିଜେ ନିଜକୁ ଆମେ ଜଣେ ମୁଖିଆ ମାଲକି ମୁଡ଼ା ଯୋଉଟା ବାଛୁ, ସେଟା ସ୍ୱତନ୍ତ୍ର ଅଛି, ସେଟା ଇଲେକ୍ସନ୍ ହୁଏ ନାହିଁ, ଆମେ ସିଲେକ୍ସନ୍ ହୁଏ। କିନ୍ତୁ ବର୍ତ୍ତମାନ ରାଜନୀତି ଦ୍ୱାରା ଯୋଉ ଗାଁରେ ଦି ଦି ଭାଗ ହେଲା, ଘରେ ଘରେ ଯୋଉ ଡିଭାଇଡ୍ ହେଉଛନ୍ତି, ଭାଗ ଭାଗ ହେଉଛନ୍ତି ଭାଇ ଭାଇରେ, ଏସବୁ ବେଶୀ ଖରାପ ଲାଗୁଛି। ରାଜନୀତି ଧରିଯାଏ ପଇସା, ଟଙ୍କା, ମଦ। ଆଦିବାସୀ ମାନେ ନିରୀହ, ଯାହାକୁ ଯୋଉ ଟଙ୍କା ଦେଲେ, କାହାକୁ ମାଂସ କ'ଣ ଖାଇବାକୁ ଦେଲେ, ସମସ୍ତଙ୍କୁ ମାନେ ଛିନ୍ନଛତ୍ର କରିଦେଲେ। ତ ଆଦିବାସୀ ସମାଜର ଗୋଟିଏ ସଂଗଠନ ଯୋଉଟା ଥିବା କଥା, ସେଟା ଆଉ ଦେଖାଯାଉନି। ସେଟା ବେଶୀ ଖରାପ ଲାଗୁଛି। ᱤᱧᱟᱹᱜ ᱧᱩᱛᱩᱢ ᱫᱚ ᱵᱷᱟᱜᱤᱨᱚᱛᱷᱤ ᱢᱩᱨᱢᱩ᱾ ᱟᱹᱛᱩ ᱫᱚ ᱦᱩᱭᱩᱜ ᱠᱟᱱᱟ ᱱᱚᱱᱫᱚᱱᱯᱩᱥ᱾ ᱟᱨ ᱱᱚᱰᱮ ᱵᱷᱚᱸᱡᱽ ᱜᱮ ᱢᱮᱱ ᱞᱮᱠᱷᱟᱱ ᱜᱚᱴᱟ ᱜᱩᱴᱤ ᱪᱟᱵᱟᱜᱼᱟ᱾ ᱜᱚᱢᱠᱮ, ᱱᱚᱰᱮ ᱪᱮᱫ ᱦᱩᱭᱱᱟ? ᱟᱨ ᱱᱚᱰᱮ ᱫᱚ ᱢᱤᱫ ᱦᱩᱭᱮᱱᱟ ᱡᱮ ᱤᱝᱞᱤᱥ ᱞᱮᱠᱟ ᱫᱚ ᱵᱟᱹᱧ ᱢᱮᱱᱮᱫᱼᱟ, ᱥᱚᱡᱷᱮ ᱥᱟᱱᱛᱟᱲ ᱛᱮᱜᱮᱧ ᱢᱮᱱᱮᱫᱼᱟ ᱱᱟᱦᱟᱜ, ᱵᱩᱡᱷᱟᱹᱜ ᱟᱵᱚᱱ᱾ ᱡᱮ ᱟᱹᱫᱤᱵᱟᱹᱥᱤ ᱠᱚᱣᱟᱜ ᱢᱤᱫᱴᱟᱝ ᱧᱟᱯᱟᱢ ᱢᱤᱫ, ᱡᱟᱦᱟᱸ ᱜᱮ ᱟᱹᱫᱤᱵᱟᱹᱥᱤ ᱢᱮᱱᱟᱜ ᱵᱚᱱᱟ, ᱟᱵᱚᱱᱟᱜ ᱵᱷᱟᱨᱚᱛ ᱡᱟᱠᱟᱛ ᱨᱮ ᱢᱮᱱᱟᱜ ᱠᱚᱣᱟ, ᱡᱟᱦᱟᱸ ᱛᱤᱱᱟᱹᱜ ᱱᱚᱰᱮ ᱠᱚ ᱦᱮᱡ ᱥᱮᱴᱮᱨ ᱫᱟᱲᱮᱭᱟᱜ ᱠᱟᱱᱟ, ᱩᱱᱠᱩ ᱟᱱᱛᱮ ᱡᱟᱦᱟᱸ ᱛᱤᱱᱟᱹᱜ ᱠᱚ, ᱚᱱᱟᱛᱮ ᱧᱟᱯᱟᱢ ᱢᱤᱫ ᱡᱟᱛᱮ ᱟᱵᱚᱣᱟᱜ ᱡᱟᱦᱟᱸ ᱞᱟᱦᱟ ᱵᱟᱝ ᱦᱩᱭ ᱫᱟᱲᱮᱭᱟᱜ ᱠᱟᱱᱟ ᱚᱠᱟᱛᱮ, ᱟᱨ ᱚᱠᱟ ᱟᱱᱛᱮ ᱠᱷᱟᱱ ᱞᱟᱦᱟ ᱦᱩᱭᱩᱜᱼᱟ, ᱱᱚᱣᱟ ᱨᱮᱱᱟᱝ ᱵᱟᱨᱭᱟ ᱤᱫᱤ ᱠᱟᱛᱮ ᱵᱤᱥᱛᱤ ᱜᱟᱞᱢᱟᱨᱟᱣ ᱦᱩᱭᱮᱱᱟ᱾ ᱚᱠᱟ ᱠᱚᱨᱮ ᱟᱹᱫᱤᱵᱟᱹᱥᱤ ᱱᱚᱰᱮ ᱥᱮᱴᱮᱨ ᱠᱚ ᱛᱟᱦᱮᱸ ᱞᱮᱱᱟ? ᱟᱨ ᱱᱚᱰᱮ ᱢᱟ ᱱᱤᱛᱚᱝ ᱱᱚᱝᱠᱟᱛᱮ ᱟᱵᱚ ᱵᱮᱝᱜᱚᱞ ᱯᱟᱦᱴᱟ ᱨᱮᱱ ᱦᱚᱸᱠᱚ ᱛᱟᱦᱮᱸ ᱠᱟᱱᱟ ᱠᱤᱪᱷᱤ, ᱟᱨ ᱡᱷᱟᱲᱠᱷᱚᱸᱰ ᱨᱮᱱ ᱠᱚ ᱛᱟᱦᱮᱸ ᱠᱟᱱᱟ, ᱟᱨ ᱳᱰᱤᱥᱟ ᱨᱮᱱ ᱱᱚᱣᱟ ᱡᱟᱦᱟᱱᱟᱜ ᱠᱚ ᱥᱩᱱᱫᱚᱨᱜᱚᱲ ᱵᱚ ᱢᱮᱱᱮᱫᱼᱟ, ᱩᱱᱠᱩ ᱠᱚ ᱛᱟᱦᱮᱸ ᱠᱟᱱᱟ, ᱠᱚᱲᱤᱝᱜᱚ ᱱᱚᱜᱚᱨ ᱠᱚ, ᱡᱟᱦᱟᱸ ᱫᱚ ᱳᱰᱤᱥᱟ ᱨᱮᱱᱟᱜ ᱢᱤᱫᱴᱟᱝ ᱡᱟᱭᱜᱟ ᱡᱟᱭᱜᱟ ᱨᱮ ᱡᱟᱦᱟᱸ ᱢᱮᱱᱟᱜ ᱠᱚᱣᱟ, ᱵᱟᱲᱟᱭ ᱛᱤᱭᱳᱜ ᱟᱠᱟᱫ ᱠᱚᱫᱚ ᱠᱚ ᱥᱮᱴᱮᱨ ᱟᱠᱟᱱ ᱜᱮᱭᱟ᱾ ᱛᱤᱱᱟᱹᱜ ᱯᱨᱚᱠᱟᱨ ᱟᱹᱫᱤᱵᱟᱹᱥᱤ ᱱᱚᱰᱮ ᱥᱮᱴᱮᱨ ᱠᱚ ᱛᱟᱦᱮᱸ ᱠᱟᱱᱟ? ᱱᱤᱛᱚᱝ ᱫᱚ 12 ᱯᱨᱚᱠᱟᱨ ᱡᱟᱦᱟᱱᱟᱜ ᱵᱚ ᱢᱮᱱᱮᱫᱼᱟ ᱪᱮ, 12 ᱩᱱᱠᱩ ᱯᱨᱚᱠᱟᱨ ᱨᱮ ᱛᱚ ᱵᱟᱲᱟᱭᱮᱱᱟ ᱛᱟᱭᱚᱢ ᱛᱮ, ᱢᱤᱢᱤᱫᱴᱤᱡ ᱛᱮᱢᱟ ᱵᱟᱵᱚ ᱠᱩᱞᱤ ᱟᱠᱟᱱᱟ, ᱮᱱᱦᱚᱸ ᱡᱚᱛᱚ ᱵᱟᱝ ᱠᱚ ᱥᱮᱴᱮᱨ ᱞᱮᱱᱟ᱾ ᱮᱱᱠᱷᱟᱱ ᱢᱩᱲ ᱢᱩᱲ ᱡᱟᱦᱟᱱᱟᱜ ᱵᱚ ᱥᱟᱱᱛᱟᱲ, ᱞᱟᱲᱠᱟ, ᱦᱳ, ᱢᱩᱰᱟᱹ, ᱢᱟᱦᱞᱮ, ᱱᱩᱠᱩ ᱠᱚᱫᱚ ᱯᱨᱟᱭ ᱠᱚ ᱥᱮᱴᱮᱨ ᱞᱮᱱᱟ᱾ ᱚᱠᱚᱭ ᱠᱚᱣᱟᱜ ᱜᱚᱲᱚ ᱛᱟᱦᱮᱸ ᱞᱮᱱᱟ ᱱᱚᱰᱮ ᱱᱚᱣᱟ ᱯᱨᱳᱜᱨᱟᱢ ᱤᱫᱤ ᱠᱟᱛᱮ? ᱱᱚᱰᱮ ᱫᱚ ᱦᱩᱭᱩᱜ ᱠᱟᱱᱟ ᱴᱟᱴᱟ ᱥᱴᱤᱞ ᱯᱷᱟᱣᱩᱱᱰᱮᱥᱚᱱ ᱡᱟᱦᱟᱸ ᱵᱚᱱ ᱢᱮᱛᱟᱜ ᱠᱟᱱᱟ, ᱴᱟᱴᱟ ᱥᱴᱤᱞ ᱜᱮ ᱱᱟᱦᱟᱜ ᱱᱚᱣᱟ ᱫᱚᱭ ᱚᱨᱜᱟᱱᱟᱭᱤᱡᱽ ᱟᱠᱟᱫᱼᱟ, ᱩᱱᱤᱭᱟᱜ ᱛᱮᱜᱮ ᱱᱟᱦᱟᱜ ᱠᱟᱹᱢᱤ ᱦᱚᱨᱟ ᱫᱚᱭ ᱥᱟᱵ ᱟᱠᱟᱱᱟ᱾ ᱡᱚᱦᱟᱨ ᱜᱮ, ᱟᱹᱞᱤᱧ ᱞᱚᱲᱤᱛᱟ ᱢᱩᱱᱫᱩᱭᱟ, ᱡᱚᱥᱤᱯᱩᱨ ᱯᱟᱭ ᱛᱮᱞᱤᱧ ᱦᱤᱡᱩᱜ ᱠᱟᱱᱟ᱾ ᱟᱹᱞᱤᱧ ᱫᱚ ᱡᱤᱞᱟ ᱯᱚᱨᱤᱥᱚᱫ ᱞᱮᱠᱟᱛᱮ ᱢᱮᱱᱟᱜ ᱞᱤᱧᱟ ᱱᱟᱦᱟᱜ ᱫᱚ᱾ ᱱᱚᱰᱮᱱᱟᱜ ᱪᱮᱫ ᱞᱮᱠᱟᱱᱟᱜ ᱱᱚᱰᱮ ᱪᱟᱞᱟᱜ ᱠᱟᱱ ᱛᱟᱦᱮᱸᱫ, ᱠᱟᱹᱴᱤᱡ ᱚᱱᱟ ᱪᱮᱫ ᱠᱚ ᱪᱮᱫ ᱥᱮᱪᱮᱫ ᱧᱟᱢ ᱮᱱᱟ, ᱠᱟᱹᱴᱤᱡ ᱞᱟᱹᱭ ᱵᱤᱱ᱾ ᱱᱮᱱ ᱫᱚ ᱟᱵᱚ ᱵᱟᱨᱤᱯᱚᱫᱟ ᱟᱵᱚ ᱤᱭᱩᱱᱤᱵᱷᱟᱨᱥᱤᱴᱤ ᱨᱮ ᱦᱚᱵᱟᱱ ᱛᱟᱦᱮᱱᱟ ᱱᱮᱱᱟ ᱯᱨᱳᱜᱨᱟᱢ᱾ ᱟᱵᱚ ᱴᱟᱴᱟ ᱥᱴᱤᱞ ᱯᱷᱟᱣᱩᱱᱰᱮᱥᱚᱱ ᱯᱟᱭᱛᱮ ᱦᱚᱵᱟᱱ ᱛᱟᱦᱮᱱᱟ᱾ ᱱᱮᱱᱟ ᱫᱚ ᱢᱤᱫᱴᱚ ᱨᱤᱡᱤᱭᱚᱱᱟᱞ ᱥᱚᱢᱵᱟᱫ ᱢᱮᱱᱛᱮ ᱢᱤᱫᱴᱚ ᱯᱨᱳᱜᱨᱟᱢ ᱵᱚ ᱟᱨᱮᱧᱡᱽ ᱞᱮᱫ ᱛᱟᱦᱮᱸ ᱠᱟᱱᱟ ᱠᱚ᱾ ᱮᱱᱫᱚ ᱥᱟᱵᱤᱱ ᱯᱨᱚᱠᱟᱨ ᱟᱵᱚ ᱡᱟᱜᱮ ᱳᱰᱤᱥᱟ ᱨᱮ ᱢᱮᱱᱟᱜ ᱵᱚ ᱴᱨᱟᱭᱤᱵᱥ ᱠᱚ, ᱥᱟᱵᱤᱱ ᱠᱚ ᱦᱤᱡᱩᱜ ᱞᱮᱱ ᱛᱟᱦᱮᱸ ᱠᱟᱱᱟ᱾ ᱮᱥᱩ ᱵᱟᱬᱤ ᱟᱠᱚᱣᱟᱜ ᱮᱢ ᱮᱱᱰ ᱚᱵᱡᱮᱠᱴᱤᱵᱷ ᱛᱟᱦᱮᱸ ᱠᱟᱱᱟ, ᱢᱟᱱᱮ ᱟᱞᱮ ᱢᱟᱱ ᱠᱚᱣᱟᱜ ᱵᱷᱤᱛᱟᱹᱨ ᱨᱮ ᱮᱥᱩ ᱵᱟᱬᱤ ᱥᱮᱭᱟᱨᱤᱝ ᱠᱚ ᱦᱚᱵᱟᱭᱟᱱᱟ, ᱢᱟᱱᱮ ᱪᱤᱞᱠᱮ ᱚᱠᱚᱱ ᱠᱚ, ᱢᱟᱱᱮ ᱚᱠᱚᱱᱟ ᱚᱠᱚᱱᱟ ᱟᱵᱚ ᱞᱮᱠᱩᱱᱟ ᱛᱟᱭᱤᱱ ᱛᱮᱱᱮ, ᱮᱱᱟ ᱨᱮᱭᱟᱜ ᱠᱚ ᱡᱟᱜᱟᱨ ᱦᱚᱵᱟᱭᱮᱱᱟ, ᱡᱟᱱᱟᱜᱟᱨ ᱦᱚᱵᱟᱭᱮᱱᱟ᱾ ᱮᱱᱟᱛᱮ ᱮᱱᱟ ᱠᱚ ᱪᱤᱞᱠᱮ ᱵᱚ, ᱢᱟᱱᱮ ᱥᱚᱞᱵᱷ ᱫᱟᱭᱮ, ᱮᱱᱟ ᱠᱚ ᱡᱟᱱᱟᱜᱟᱨ ᱦᱚᱵᱟᱭᱮᱱᱟ, ᱮᱥᱩ ᱵᱟᱬᱤ ᱟᱫᱟᱭᱮᱱᱟ᱾ ᱮᱱᱟᱛᱮ ᱟᱵᱚ ᱮᱱᱟ ᱥᱚᱢᱵᱟᱫ ᱢᱮᱱᱮ ᱡᱚ ᱤᱱᱤ ᱟᱵᱚ ᱞᱟᱜᱮ ᱛᱮ ᱮᱥᱩ ᱠᱩᱨᱩᱢᱩᱴᱩ ᱟᱠᱟᱱᱟ᱾ ᱟᱨ ᱱᱚᱣᱟ ᱡᱮ ᱱᱚᱰᱮ ᱥᱟᱯᱲᱟᱣ ᱞᱮᱱᱟ, ᱛᱚ ᱪᱮᱫ ᱞᱮᱠᱟ ᱥᱟᱯᱲᱟᱣ ᱠᱟᱹᱢᱤ ᱦᱚᱨᱟ ᱠᱚ ᱠᱩᱥᱤ ᱨᱮ ᱛᱟᱦᱮᱸ ᱞᱮᱱᱟ ᱥᱮ ᱱᱚᱝᱠᱟ ᱜᱮ ᱪᱮᱫ ᱫᱩᱠ ᱠᱚ ᱢᱮᱱᱟᱜᱼᱟ? ᱵᱟᱝᱟ, ᱪᱮᱫ ᱦᱚᱸ, ᱡᱟᱦᱟᱱᱟᱜ ᱦᱚᱸ ᱫᱩᱠ ᱠᱚᱫᱚ ᱠᱟ ᱛᱟᱦᱮᱸ ᱠᱟᱱᱟ, ᱵᱟᱝ ᱛᱟᱦᱮᱸ ᱠᱟᱱᱟ᱾ ᱟᱨ ᱥᱟᱵᱤᱱ ᱮᱥᱩ ᱵᱟᱬᱤ ᱛᱮ ᱦᱚᱵᱟᱭᱮᱱᱟ, ᱮᱥᱩ ᱥᱩᱞᱩᱠ ᱛᱮ ᱦᱩᱭᱮᱱᱟ᱾ ᱪᱮᱫ ᱠᱟᱛᱮ ᱯᱮ ᱪᱟᱞᱟᱜ ᱠᱟᱱᱟ, ᱛᱚ ᱪᱮᱫ ᱠᱚ ᱠᱟᱹᱢᱤ ᱠᱚᱨᱮ ᱯᱮ ᱞᱟᱜᱟᱣᱟ? ᱦᱚᱸ, ᱚᱱᱟ ᱟᱹᱰᱤ ᱵᱮᱥ ᱠᱟᱛᱷᱟ ᱵᱤᱱ ᱠᱩᱞᱤ ᱟᱠᱟᱫ ᱞᱤᱧᱟ᱾ ᱢᱟᱱᱮ ᱟᱵᱚ ᱠᱚ ᱢᱮᱱ ᱞᱮᱠᱟ, ᱢᱟᱱᱮ ᱦᱚᱲ ᱞᱟᱹᱭ ᱢᱟᱲᱟᱝ ᱛᱮ ᱥᱮ ᱦᱚᱲ ᱠᱚ ᱪᱮᱫ ᱦᱚᱪᱚ ᱞᱟᱹᱜᱤᱫ ᱞᱟᱹᱭ ᱢᱟᱲᱟᱝ ᱛᱮ ᱟᱵᱚ ᱱᱤᱡᱮ ᱛᱮ ᱟᱭᱟᱨ ᱵᱚ ᱮᱛᱚᱱᱟᱵᱚ, ᱥᱚᱢᱡᱷᱟᱣᱱᱟᱵᱚ᱾ ᱛᱚ ᱮᱱᱮ ᱮᱱᱟᱜᱮ ᱟᱞᱮ ᱱᱟᱜ ᱱᱮᱱᱛᱟᱭ ᱛᱮ ᱟᱵᱚ ᱥᱚᱢᱵᱟᱫ ᱠᱚᱱᱠᱞᱮᱵᱽ ᱛᱟᱭ ᱛᱮ ᱮᱱᱟᱞᱮ ᱮᱛᱚ ᱠᱮᱫᱟ᱾ ᱛᱚ ᱟᱞᱮ ᱱᱤᱦᱟᱹᱛᱤ ᱮᱱᱟᱞᱮ ᱪᱮᱥᱴᱟᱭᱟ ᱪᱤ ᱟᱵᱚ ᱦᱟᱛᱩ ᱦᱟᱛᱩ ᱨᱮ ᱚᱣᱟᱜ ᱚᱣᱟᱜ ᱨᱮ ᱱᱮᱱᱟ ᱵᱮᱴᱟᱭ ᱛᱮᱭᱟᱜ ᱦᱚᱨᱟ ᱞᱮ ᱩᱫᱩᱜ ᱟᱠᱚᱣᱟ᱾ ᱱᱚᱰᱮ ᱫᱚ ᱨᱤᱡᱚᱱᱟᱞ ᱱᱚᱣᱟ ᱥᱚᱢᱵᱟᱫ ᱛᱟᱦᱮᱸ ᱠᱟᱱᱟ ᱠᱤ ᱥᱟᱱᱛᱟᱲ, ᱦᱳ, ᱢᱩᱰᱟᱹ ᱟᱨ ᱵᱤᱨ ᱦᱚᱲ ᱠᱚ, ᱩᱱᱠᱩ ᱠᱚ ᱡᱚᱛᱚ ᱠᱚ ᱦᱮᱡ ᱞᱮᱱᱟ, ᱢᱤᱫ ᱴᱷᱮᱱ ᱞᱮᱱᱟᱞᱮ᱾ ᱟᱨ ᱡᱮ ᱱᱚᱣᱟ ᱞᱮ ᱴᱷᱟᱹᱣᱠᱟᱹ ᱜᱚᱴᱟ ᱠᱮᱜᱼᱟ ᱡᱮ ᱱᱚᱰᱮ ᱢᱟᱱᱮ ᱟᱵᱚ ᱦᱳ, ᱢᱩᱰᱟᱹ, ᱥᱟᱱᱛᱟᱲ ᱠᱚᱣᱟᱜ ᱢᱟᱱᱮ ᱟᱵᱚᱣᱟᱜ ᱪᱮᱫ ᱞᱮᱠᱟᱨᱮ ᱛᱟᱵᱚᱱ ᱟᱵᱚ ᱵᱚᱱ ᱮᱠᱡᱩᱴᱚᱜᱼᱟ, ᱢᱤᱫᱚᱜ ᱟᱵᱚᱱ, ᱚᱱᱟ ᱠᱷᱟᱹᱛᱤᱨ ᱱᱟᱦᱟᱜ ᱱᱚᱰᱮ ᱫᱚᱞᱮ ᱦᱮᱡ ᱞᱮᱱᱟ᱾ ᱟᱫᱚ ᱦᱮᱡ ᱠᱟᱛᱮ ᱱᱟᱦᱟᱜ ᱱᱚᱰᱮ ᱞᱮ ᱡᱚᱛᱚ ᱦᱚᱲᱟᱜ ᱟᱯᱟᱱ ᱟᱹᱯᱤᱱ ᱞᱮ ᱟᱞᱮᱭᱟᱜ ᱥᱩᱵᱤᱫᱷᱟ ᱚᱥᱩᱵᱤᱫᱷᱟ ᱞᱮ ᱞᱟᱹᱭ ᱠᱮᱜᱼᱟ, ᱡᱩᱫᱤ ᱪᱮᱫ ᱚᱥᱩᱵᱤᱫᱷᱟ ᱦᱩᱭᱩᱜ ᱠᱟᱱ ᱛᱟᱵᱚᱱᱟ ᱟᱨ ᱚᱱᱟ ᱨᱮᱱᱟᱜ ᱪᱮᱫ ᱛᱟᱵᱚᱱ ᱢᱟᱱᱮ ᱥᱩᱵᱤᱫᱷᱟ ᱫᱟᱲᱮᱭᱟᱜᱼᱟ ᱵᱚᱱ, ᱚᱱᱟ ᱠᱚᱞᱮ ᱴᱷᱟᱹᱣᱠᱟᱹ ᱜᱚᱴᱟ ᱠᱮᱜᱼᱟ᱾ ᱟᱨ ᱢᱟᱱᱮ ᱛᱤᱱᱟᱹᱜ ᱥᱟᱸᱜᱮ ᱟᱯᱮ ᱯᱮ ᱦᱮᱡ ᱟᱠᱟᱱᱟ? ᱛᱤᱱᱟᱹᱜ ᱥᱟᱸᱜᱮ ᱯᱮ ᱦᱮᱡ ᱟᱠᱟᱱᱟ? ᱛᱟᱦᱮᱸ ᱠᱟᱱᱟᱞᱮ ᱟᱞᱮ ᱫᱚ ᱯᱟᱠᱷᱟᱯᱟᱠᱷᱤ ᱢᱮᱱ ᱞᱮᱠᱷᱟᱱ ᱫᱚ 200 ᱜᱟᱱ ᱦᱚᱲ ᱫᱚᱞᱮ ᱛᱟᱦᱮᱸ ᱠᱟᱱ ᱜᱮᱭᱟ᱾ ᱛᱚ ᱚᱱᱟ ᱵᱷᱤᱛᱨᱤ ᱨᱮ ᱡᱚᱛᱚ ᱜᱮᱞᱮ ᱯᱟᱨᱴᱤᱥᱤᱯᱮᱴ ᱞᱮᱫ ᱛᱟᱦᱮᱸᱫ ᱟᱨ ᱜᱨᱩᱯ ᱞᱮᱫ ᱞᱮᱭᱟ ᱠᱚ, ᱯᱩᱱᱭᱟᱹ ᱜᱨᱩᱯ ᱞᱮᱫ ᱞᱮᱭᱟ ᱠᱚ᱾ ᱢᱤᱫᱴᱟᱝ ᱫᱚ ᱮᱡᱩᱠᱮᱥᱚᱱ ᱛᱟᱦᱮᱸ ᱠᱟᱱᱟ, ᱡᱤᱵᱤᱠᱟ ᱛᱟᱦᱮᱸ ᱠᱟᱱᱟ, ᱟᱨᱦᱚᱸ ᱚᱱᱠᱟᱜᱮ ᱪᱮᱫ ᱤᱧ ᱢᱮᱱᱟ, ᱟᱨᱦᱚᱸ ᱵᱟᱨᱭᱟ ᱚᱱᱠᱟᱜᱮ ᱛᱟᱦᱮᱸ ᱠᱟᱱ ᱛᱟᱦᱮᱸᱫ, ᱢᱟᱱᱮ ᱦᱮᱞᱛᱷ, ᱥᱟᱥᱛᱷᱚ ᱠᱟᱛᱷᱟ ᱵᱤᱥᱚᱭ ᱛᱮᱦᱚᱸ᱾ ᱪᱮᱫ ᱠᱟᱛᱮ ᱟᱯᱮ ᱪᱮᱫ ᱠᱟᱹᱢᱤ ᱠᱚᱨᱮ ᱯᱮ ᱞᱟᱜᱟᱣ? ᱪᱮᱫ ᱠᱟᱹᱢᱤ ᱨᱮᱞᱮ ᱞᱟᱜᱟᱣᱟ? ᱡᱩᱫᱤ ᱮᱡᱩᱠᱮᱥᱚᱱ ᱠᱟᱛᱷᱟᱧ ᱞᱟᱹᱭᱟ, ᱪᱮᱫ ᱠᱷᱟᱹᱛᱤᱨ ᱵᱚᱱ ᱯᱨᱚᱵᱞᱮᱢᱚᱜ ᱠᱟᱱᱟ, ᱪᱮᱫ ᱮᱡᱩᱠᱮᱥᱚᱱ ᱨᱮᱫᱚ ᱪᱮᱫ ᱯᱨᱚᱵᱞᱮᱢ ᱛᱟᱵᱚᱱ ᱦᱩᱭᱩᱜ ᱠᱟᱱᱟ? ᱮᱡᱩᱠᱮᱥᱚᱱ ᱨᱮᱫᱚ ᱧᱮᱞ ᱵᱤᱱ, ᱱᱤᱛᱚᱜ ᱫᱚ ᱵᱟᱠᱚ ᱯᱟᱲᱦᱟᱣ ᱫᱟᱲᱮᱭᱟᱜ ᱠᱟᱱᱟ ᱚᱫᱷᱤᱠᱟᱝᱥᱚ᱾ ᱟᱵᱚ ᱢᱟᱱᱮ ᱥᱟᱯᱳᱨᱴ ᱦᱚᱸ ᱵᱟᱵᱚᱱ ᱧᱟᱢᱮᱜᱼᱟ ᱚᱱᱟ ᱤᱫᱤ ᱠᱟᱛᱮᱫ ᱮᱡᱩᱠᱮᱥᱚᱱ ᱨᱮ᱾ ᱛᱚ ᱟᱨᱦᱚᱸ ᱵᱚᱱ ᱧᱮᱞᱟ, ᱟᱵᱚ ᱞᱚᱠᱠᱷᱚ ᱢᱤᱫᱴᱟᱝ ᱮᱡᱩᱠᱮᱥᱚᱱ ᱨᱮ ᱵᱟᱭ ᱛᱟᱦᱮᱱ ᱠᱟᱱ ᱛᱟᱵᱚᱱᱟ, ᱚᱱᱟ ᱦᱚᱸᱵᱚᱱ ᱧᱮᱞᱮᱜᱼᱟ᱾ ᱟᱨ ᱯᱚᱨᱤᱵᱮᱥ ᱦᱚᱸ ᱵᱚᱱ ᱧᱮᱞᱟ, ᱯᱚᱨᱤᱵᱮᱥ ᱦᱚᱸ ᱵᱟᱵᱚ ᱴᱷᱤᱠ ᱛᱟᱵᱚᱱ ᱵᱟᱭ ᱛᱟᱦᱮᱱ ᱠᱟᱱᱟ᱾ ᱢᱟᱱᱮ ᱟᱹᱰᱤᱜᱟᱱ ᱯᱚᱨᱤᱵᱮᱥ ᱨᱮᱢᱟ ᱟᱹᱰᱤᱜᱟᱱ ᱵᱮᱵᱟᱹᱲᱤᱡ ᱠᱟᱛᱷᱟ ᱦᱚᱸ ᱢᱮᱱᱟᱜᱼᱟ᱾ ᱚᱱᱟ ᱥᱟᱶᱛᱮ ᱢᱳᱵᱟᱭᱤᱞ, ᱴᱤᱵᱷᱤ, ᱱᱤᱛᱚᱜ ᱢᱟ ᱤᱱᱴᱟᱨᱱᱮᱴ ᱡᱩᱜᱽ ᱠᱟᱱᱟ᱾ ᱛᱚ ᱤᱱᱴᱟᱨᱱᱮᱴ ᱡᱩᱜᱽ ᱠᱷᱟᱹᱛᱤᱨ ᱛᱮ ᱱᱟᱦᱟᱜ ᱱᱤᱛᱚᱜ ᱫᱚ ᱜᱤᱫᱽᱨᱟᱹ ᱠᱚ ᱡᱟᱦᱟᱸ ᱯᱷᱳᱱ ᱢᱳᱵᱟᱭᱤᱞ ᱠᱚ ᱥᱟᱵᱮᱜᱼᱟ, ᱚᱱᱟ ᱫᱚ ᱢᱤᱥ ᱤᱭᱩᱡᱮᱜᱼᱟ ᱠᱚ᱾ ᱡᱟᱦᱟᱸ ᱨᱮ ᱤᱭᱩᱡᱽ ᱠᱟᱛᱷᱟ ᱚᱸᱰᱮ ᱵᱟᱠᱚ ᱤᱭᱩᱡᱮᱜᱼᱟ᱾ ᱛᱚ ᱚᱱᱟ ᱠᱷᱟᱹᱛᱤᱨ ᱦᱚᱸ ᱢᱤᱫᱴᱟᱝ ᱟᱵᱚᱣᱟᱜ ᱮᱡᱩᱠᱮᱥᱚᱱ ᱨᱮ ᱟᱱᱟᱴ ᱮᱴᱠᱮᱴᱚᱬᱮ ᱦᱮᱡ ᱫᱟᱲᱮᱭᱟᱜ ᱠᱟᱱᱟ᱾